ᱛᱤᱦᱤᱧ ᱫᱚ ᱱᱚᱣᱟ ᱱᱟᱣᱩᱱ ᱟᱨ ᱱᱟᱢᱵᱟᱨ ᱨᱮᱭᱟᱜ ᱠᱟᱛᱷᱟ ᱠᱚ ᱪᱟᱨᱪᱟᱭ ᱦᱩᱭᱩᱜᱼᱟ᱾ ᱛᱚ, ᱱᱚᱣᱟ ᱞᱟᱦᱟ ᱱᱟᱣᱩᱱ ᱟᱨ ᱱᱟᱢᱵᱟᱨ ᱫᱚ ᱪᱮᱫ ᱮ ᱠᱟᱹᱢᱤᱭᱟ, ᱪᱮᱫ ᱵᱩᱡᱷᱟᱹᱜᱼᱟ, ᱚᱱᱟ ᱫᱚ ᱟᱹᱰᱤ ᱦᱚᱲ ᱜᱮᱯᱮ ᱵᱟᱰᱟᱭ ᱟᱠᱟᱫᱟ ᱥᱮᱵᱚᱱ ᱵᱟᱰᱟᱭᱟ᱾ ᱟᱫᱚ ᱱᱚᱰᱮ ᱡᱟᱦᱟᱸ ᱱᱤᱛᱚᱜ ᱪᱟᱨᱪᱟᱭ ᱦᱩᱭᱩᱜᱼᱟ, ᱚᱱᱟ ᱫᱚ ᱱᱚᱣᱟ ᱡᱮ ᱵᱟᱰᱟᱭ ᱜᱮᱭᱟᱵᱚ ᱱᱟᱣᱩᱱ, ᱱᱟᱣᱩᱱ ᱫᱚ ᱱᱚᱰᱮ ᱡᱟᱦᱟᱸ ᱱᱟᱢᱵᱟᱨ ᱨᱮ ᱩᱯᱨᱩᱢ ᱦᱚᱪᱚᱭᱮᱫᱟ, ᱚᱱᱟ ᱞᱮᱠᱟᱛᱮ ᱱᱟᱣᱩᱱ ᱫᱚ ᱵᱟᱨ ᱦᱟᱹᱴᱤᱧ ᱛᱮ ᱦᱟᱹᱴᱤᱧ ᱠᱟᱱᱟ᱾ ᱪᱮᱫ ᱞᱮᱠᱟ? ᱱᱚᱣᱟ ᱦᱚᱸᱵᱚᱱ ᱵᱟᱰᱟᱭ ᱟᱠᱟᱫ ᱜᱮᱭᱟ ᱡᱮ ᱠᱟᱣᱩᱱᱴ ᱱᱟᱣᱩᱱ, ᱠᱟᱣᱩᱱᱴ ᱱᱟᱣᱩᱱ ᱫᱚ ᱚᱠᱟ ᱠᱚ, ᱡᱟᱦᱟᱸ ᱠᱚ ᱞᱮᱠᱷᱟ ᱜᱟᱱᱚᱜᱼᱟ ᱥᱮ ᱞᱮᱠᱷᱟᱛᱮ ᱧᱟᱢᱚᱜᱼᱟ ᱥᱮ ᱞᱮᱠᱷᱟ ᱛᱮᱭ ᱵᱩᱡᱷᱟᱹᱣ ᱦᱚᱪᱚᱭᱟ, ᱚᱱᱟ ᱠᱚᱜᱮ ᱦᱩᱭᱩᱜ ᱠᱟᱱᱟ ᱠᱟᱣᱩᱱᱴ ᱱᱟᱣᱩᱱ ᱫᱚ᱾ ᱡᱮᱞᱮᱠᱟ ᱱᱚᱰᱮ ᱫᱟᱹᱭᱠᱟᱹ ᱥᱮ ᱮᱠᱡᱟᱢᱯᱚᱞ ᱠᱚ ᱢᱮᱱᱟᱜᱼᱟ, ᱡᱮᱢᱚᱱ ᱮ ᱰᱚᱜᱽ ᱟᱨ ᱯᱷᱟᱭᱤᱵᱷ ᱰᱚᱜᱽᱥ, ᱮ ᱵᱩᱠ, 20 ᱵᱩᱠᱥ᱾ ᱢᱮᱱᱮᱫ ᱱᱚᱰᱮ ᱡᱟᱦᱟᱸ ᱱᱚᱣᱟ ᱱᱚᱝᱠᱟ ᱵᱩᱡᱷᱟᱹᱜ ᱠᱟᱱᱟ, ᱮ ᱰᱚᱜᱽ ᱢᱮᱱᱫᱚ ᱢᱤᱫᱴᱟᱝ ᱥᱮᱛᱟ, ᱟᱨ ᱱᱚᱰᱮ ᱚᱱᱟ ᱨᱮᱭᱟᱜ ᱜᱮ ᱥᱟᱸᱜᱮ ᱞᱮᱠᱷᱟ ᱡᱟᱦᱟᱸ ᱵᱩᱡᱷᱟᱹᱜ ᱠᱟᱱᱟ ᱡᱮ ᱯᱷᱟᱭᱤᱵᱷ ᱰᱚᱜᱽᱥ, ᱢᱮᱱᱮᱫ ᱱᱚᱰᱮ ᱫᱚ ᱢᱚᱬᱮ ᱜᱚᱴᱟᱝ ᱥᱮᱛᱟᱣᱟᱜ ᱞᱮᱠᱷᱟ ᱧᱟᱢᱚᱜ ᱠᱟᱱᱟ᱾ ᱚᱱᱠᱟᱜᱮ ᱱᱚᱰᱮ ᱮ ᱵᱩᱠ, ᱢᱮᱱᱮᱫ ᱱᱚᱰᱮ ᱫᱚ ᱢᱤᱫᱴᱟᱝ ᱯᱩᱛᱷᱤ ᱥᱮ ᱯᱚᱛᱚᱵ ᱨᱮᱭᱟᱜ ᱞᱮᱠᱷᱟ ᱧᱟᱢᱚᱜ ᱠᱟᱱᱟ ᱥᱮ ᱵᱩᱡᱷᱟᱹᱜ ᱠᱟᱱᱟ᱾ ᱚᱱᱠᱟᱜᱮ ᱚᱱᱟ 20 ᱵᱩᱠᱥ, ᱱᱚᱰᱮ ᱫᱚ 20 ᱜᱚᱴᱟᱝ ᱥᱮ, ᱦᱮᱸ, 20 ᱜᱚᱴᱟᱝ ᱥᱮ 20ᱴᱤ ᱵᱳᱭ ᱨᱮᱭᱟᱜ ᱞᱮᱠᱷᱟ ᱵᱩᱡᱷᱟᱹᱜ ᱠᱟᱱᱟ᱾ ᱛᱚ, ᱱᱚᱣᱟ ᱠᱟᱣᱩᱱᱴ ᱱᱟᱣᱩᱱ ᱨᱮᱫᱚ ᱱᱚᱜᱼᱚ ᱱᱚᱝᱠᱟ ᱞᱮᱠᱷᱟ ᱠᱚ ᱵᱩᱡᱷᱟᱹᱣ ᱧᱟᱢᱚᱜᱼᱟ, ᱡᱟᱦᱟᱸ ᱱᱟᱣᱩᱱ ᱛᱮ ᱥᱮ ᱡᱟᱦᱟᱸ ᱱᱚᱣᱟ, ᱡᱟᱦᱟᱸ ᱱᱟᱣᱩᱱ ᱠᱚ ᱞᱮᱠᱷᱟᱛᱮ ᱧᱟᱢᱚᱜᱼᱟ, ᱚᱱᱟ ᱜᱮ ᱦᱩᱭᱩᱜ ᱠᱟᱱᱟ ᱠᱟᱣᱩᱱᱴ ᱱᱟᱣᱩᱱ ᱫᱚ᱾ ᱟᱨ ᱢᱤᱫ ᱫᱚ ᱪᱮᱫ ᱠᱟᱱᱟ? ᱱᱚᱱ ᱠᱟᱣᱩᱱᱴ ᱱᱟᱣᱩᱱ, ᱥᱮ ᱚᱱᱟᱜᱮ ᱟᱱᱠᱟᱣᱩᱱᱴ ᱱᱟᱣᱩᱱ ᱥᱮ ᱢᱟᱥ ᱱᱟᱣᱩᱱ ᱠᱚ ᱢᱮᱛᱟᱜ ᱠᱟᱱᱟ᱾ ᱚᱱᱟ ᱫᱚ ᱚᱠᱟ ᱠᱚ? ᱡᱮᱞᱮᱠᱟ ᱱᱚᱰᱮ ᱨᱟᱭᱤᱥ, ᱢᱮᱱᱮᱫ ᱱᱚᱣᱟ ᱪᱟᱣᱞᱮ ᱥᱮ ᱫᱟᱠᱟ, ᱜᱨᱟᱥ, ᱢᱮᱱᱮᱫ ᱱᱚᱣᱟ ᱫᱚ ᱜᱷᱟᱥ, ᱢᱤᱞᱠ, ᱛᱚᱣᱟ, ᱦᱮᱭᱟᱨ, ᱱᱚᱣᱟ ᱫᱚ ᱩᱵ ᱨᱮᱭᱟᱜ ᱠᱟᱛᱷᱟ ᱠᱟᱱᱟ, ᱥᱮ ᱦᱮᱭᱟᱨ ᱨᱮᱭᱟᱜ ᱢᱮᱱᱮᱫ ᱫᱚ ᱩᱵ ᱠᱟᱱᱟ᱾ ᱟᱫᱚ ᱱᱚᱜᱼᱚᱭ ᱡᱮ ᱱᱚᱰᱮ ᱱᱚᱣᱟ ᱟᱱᱠᱟᱣᱩᱱᱴ, ᱢᱮᱱᱮᱫ ᱱᱚᱜᱼᱚ ᱱᱚᱣᱟ ᱡᱟᱦᱟᱸ ᱣᱟᱨᱰ ᱠᱚ ᱥᱮ ᱟᱹᱲᱟᱹ ᱠᱚ, ᱱᱚᱰᱮ ᱨᱟᱭᱤᱥ, ᱜᱨᱟᱥ, ᱢᱤᱞᱠ, ᱦᱮᱭᱟᱨ, ᱱᱚᱣᱟ ᱡᱟᱦᱟᱸ ᱟᱹᱲᱟᱹ ᱠᱚ, ᱱᱚᱣᱟ ᱠᱚᱫᱚ ᱞᱮᱠᱷᱟ ᱵᱟᱝ ᱜᱟᱱᱚᱜᱼᱟ᱾ ᱚᱱᱟ ᱦᱚᱛᱮᱡ ᱛᱮ ᱱᱚᱣᱟ ᱫᱚ ᱟᱱᱠᱟᱣᱩᱱᱴ ᱥᱮ ᱱᱚᱱ ᱠᱟᱣᱩᱱᱴ ᱱᱟᱣᱩᱱ ᱥᱮ ᱢᱟᱥ ᱱᱟᱣᱩᱱ ᱠᱚ ᱢᱮᱛᱟᱜ ᱠᱟᱱᱟ᱾ ᱚᱱᱟ ᱫᱚ ᱱᱚᱣᱟ ᱞᱟᱦᱟ ᱦᱚᱸ ᱵᱚᱱ ᱵᱟᱰᱟᱭ ᱟᱠᱟᱫ ᱜᱮᱭᱟ᱾ ᱛᱚ ᱚᱱᱟ ᱞᱮᱠᱟᱛᱮ ᱱᱚᱰᱮ ᱡᱟᱦᱟᱸ ᱱᱟᱢᱵᱟᱨ ᱤᱭᱩᱡᱚᱜ ᱠᱟᱱ ᱫᱚ, ᱱᱚᱣᱟ ᱱᱟᱢᱵᱟᱨ ᱦᱚᱸ ᱵᱟᱰᱟᱭ ᱟᱠᱟᱫ ᱟᱵᱚᱱ ᱡᱮ ᱵᱟᱨ ᱦᱟᱹᱴᱤᱧ ᱛᱮ ᱦᱟᱹᱴᱤᱧ ᱢᱮᱱᱟᱜᱼᱟ᱾ ᱪᱮᱫ ᱪᱮᱫ? ᱡᱟᱦᱟᱸ ᱫᱚ ᱱᱚᱰᱮ ᱥᱤᱝᱜᱩᱞᱟᱨ ᱱᱟᱢᱵᱟᱨ᱾ ᱟᱫᱚ ᱥᱤᱝᱜᱩᱞᱟᱨ ᱱᱟᱢᱵᱟᱨ ᱫᱚ ᱚᱠᱟ ᱞᱮᱠᱟ? ᱚᱱᱟ ᱫᱚ ᱱᱚᱝᱠᱟ, ᱮᱠᱡᱟᱢᱯᱮᱞ ᱞᱮᱠᱟᱛᱮ, ᱡᱮᱢᱚᱱ ᱮ ᱵᱚᱭ, ᱢᱮᱱᱮᱫ ᱢᱤᱫᱴᱟᱝ ᱠᱚᱲᱟ ᱜᱤᱫᱽᱨᱟᱹ, ᱮ ᱜᱟᱨᱞ, ᱢᱤᱫᱴᱟᱝ ᱠᱩᱲᱤ ᱜᱤᱫᱽᱨᱟᱹ, ᱮ ᱴᱨᱤ, ᱢᱤᱫᱴᱟᱝ ᱫᱟᱨᱮ᱾ ᱛᱚ ᱱᱚᱰᱮ ᱫᱚ ᱢᱤᱫᱴᱟᱝ ᱨᱮᱭᱟᱜ ᱠᱟᱛᱷᱟ ᱧᱟᱢᱚᱜ ᱠᱟᱱᱟ, ᱢᱟᱱᱮ ᱢᱤᱫ ᱜᱚᱴᱟᱝ ᱨᱮᱭᱟᱜ ᱠᱟᱛᱷᱟ ᱵᱩᱡᱷᱟᱹᱜ ᱠᱟᱱᱟ ᱥᱮ ᱞᱮᱠᱷᱟ ᱨᱮᱭᱟᱜ ᱠᱟᱛᱷᱟ ᱵᱩᱡᱷᱟᱹᱜ ᱠᱟᱱᱟ᱾ ᱚᱱᱟ ᱛᱟᱭᱚᱢ ᱡᱟᱦᱟᱸ ᱫᱚ ᱫᱚᱥᱟᱨ ᱨᱮ ᱢᱮᱱᱟᱜᱼᱟ, ᱯᱞᱩᱨᱟᱞ ᱱᱟᱢᱵᱟᱨ, ᱢᱟᱱᱮ ᱱᱚᱰᱮ ᱫᱚ ᱥᱟᱸᱜᱮ ᱜᱚᱴᱟᱝ ᱨᱮᱭᱟᱜ ᱠᱟᱛᱷᱟ ᱥᱮ ᱥᱟᱸᱜᱮ ᱜᱚᱴᱟᱝ ᱞᱮᱠᱷᱟ ᱨᱮᱭᱟᱜ ᱠᱟᱛᱷᱟ ᱵᱩᱡᱷᱟᱹᱜᱼᱟ᱾ ᱱᱚᱰᱮ ᱡᱮᱢᱚᱱ ᱮᱠᱡᱟᱢᱯᱮᱞ ᱢᱮᱱᱟᱜᱼᱟ ᱪᱮᱫ? ᱴᱩ ᱵᱚᱭᱮᱡᱽ, ᱢᱮᱱᱮᱫ ᱱᱚᱰᱮ ᱵᱟᱨᱭᱟ ᱠᱚᱲᱟ ᱜᱤᱫᱽᱨᱟᱹ᱾ ᱯᱷᱟᱭᱤᱵᱷ ᱜᱟᱨᱞᱥ, ᱱᱚᱰᱮ ᱫᱚ ᱜᱟᱨᱞᱥ ᱦᱩᱭᱩᱜᱼᱟ᱾ ᱯᱷᱟᱭᱤᱵᱷ ᱜᱟᱨᱞᱥ ᱢᱮᱱᱮᱫ ᱢᱚᱬᱮ ᱜᱚᱴᱟᱝ ᱠᱩᱲᱤ ᱜᱤᱫᱽᱨᱟᱹ᱾ ᱢᱮᱱᱤ ᱯᱮᱱᱥᱤᱞ, ᱢᱟᱱᱮ ᱱᱚᱰᱮ ᱫᱚ ᱠᱤᱪᱷᱤ ᱜᱟᱱ ᱥᱮ ᱛᱤᱱᱤᱱ ᱜᱟᱱ ᱯᱮᱱᱥᱤᱞ, ᱱᱚᱣᱟ ᱵᱚᱱ ᱢᱮᱱ ᱫᱟᱲᱮᱭᱟᱜᱼᱟ᱾ ᱚᱱᱟ ᱛᱟᱭᱚᱢ ᱪᱮᱫ ᱢᱮᱱᱟᱜᱼᱟ? ᱥᱤᱠᱥ ᱴᱨᱤᱡ, ᱢᱮᱱᱮᱫ ᱱᱚᱰᱮ ᱛᱩᱨᱩᱭ ᱜᱚᱴᱟᱝ ᱫᱟᱨᱮ ᱨᱮᱭᱟᱝ ᱠᱟᱛᱷᱟ ᱵᱩᱡᱷᱟᱹᱜ ᱠᱟᱱᱟ᱾ ᱛᱟᱦᱞᱮ ᱱᱚᱰᱮ ᱫᱚ ᱛᱩᱨᱩᱭ ᱜᱚᱴᱟᱝ ᱞᱮᱠᱷᱟ ᱧᱟᱢᱚᱜ ᱠᱟᱱᱟ᱾ ᱟᱫᱚ ᱱᱚᱜᱼᱚᱭ ᱡᱮ ᱱᱚᱰᱮ ᱫᱚ ᱥᱟᱸᱜᱮ ᱜᱚᱴᱟᱝ ᱞᱮᱠᱷᱟ ᱧᱟᱢᱚᱜ ᱠᱟᱱᱟ, ᱚᱱᱟᱜᱮ ᱤᱝᱨᱮᱡᱤ ᱛᱮ ᱯᱞᱩᱨᱟᱞ ᱱᱟᱢᱵᱟᱨ ᱫᱚ ᱵᱩᱡᱷᱟᱹᱜ ᱠᱟᱱᱟ ᱥᱮᱠᱚ ᱢᱮᱛᱟᱜ ᱠᱟᱱᱟ᱾ ᱟᱫᱚ ᱱᱚᱜᱼᱚ ᱱᱚᱝᱠᱟ ᱱᱟᱢᱵᱟᱨ ᱨᱮᱭᱟᱜ ᱵᱟᱨᱭᱟ ᱦᱟᱹᱴᱤᱧ᱾ ᱚᱱᱟ ᱞᱮᱠᱟᱛᱮ ᱱᱚᱰᱮ ᱟᱨᱦᱚᱸ ᱧᱮᱞ ᱛᱚᱨᱟᱭ ᱯᱮ, ᱱᱚᱰᱮ ᱪᱮᱫ ᱠᱟᱣᱩᱱᱴ ᱱᱟᱣᱩᱱ ᱨᱮᱫᱚ ᱱᱚᱣᱟ ᱨᱮᱭᱟᱜ ᱡᱟᱦᱟᱸ ᱥᱮᱱᱴᱮᱱᱥ ᱨᱮ, ᱱᱚᱣᱟ ᱠᱟᱣᱩᱱᱴ ᱱᱟᱣᱩᱱ ᱠᱷᱮᱛᱨᱮ ᱨᱮᱫᱚ ᱵᱷᱟᱨᱵ ᱫᱚ ᱵᱟᱨᱭᱟ ᱛᱮᱜᱮ ᱵᱮᱵᱷᱟᱨᱚᱜᱼᱟ᱾ ᱪᱮᱫ ᱪᱮᱫ? ᱱᱚᱰᱮ ᱡᱟᱦᱟᱸ ᱢᱮᱱ ᱦᱩᱭᱱᱟ, ᱥᱤᱝᱜᱩᱞᱟᱨ ᱱᱟᱢᱵᱟᱨ ᱛᱮᱦᱚᱸ ᱟᱨ ᱯᱞᱩᱨᱟᱞ ᱱᱟᱢᱵᱟᱨ ᱛᱮᱦᱚᱸ, ᱱᱚᱣᱟ ᱵᱟᱨᱭᱟ ᱛᱮᱜᱮ᱾ ᱪᱮᱫ ᱞᱮᱠᱟ? ᱱᱚᱰᱮ ᱱᱚᱣᱟ ᱮᱠᱡᱟᱢᱯᱮᱞ ᱧᱮᱞ ᱦᱩᱭ ᱞᱮᱱ ᱜᱮ᱾ ᱚᱠᱟ ᱞᱮᱠᱟ? A boy is coming, ᱢᱮᱱᱮᱫ, a boy is coming, ᱢᱮᱱᱮᱫ ᱢᱤᱫᱴᱟᱝ ᱠᱚᱲᱟ ᱜᱤᱫᱽᱨᱟᱹ ᱦᱤᱡᱩᱜᱼᱟ ᱥᱮ ᱦᱤᱡᱩᱜ ᱠᱟᱱᱟ᱾ ᱢᱤᱫᱴᱟᱝ ᱠᱚᱲᱟ ᱜᱤᱫᱽᱨᱟᱹᱭ ᱦᱤᱡᱩᱜ ᱠᱟᱱᱟ᱾ ᱡᱮᱦᱮᱛᱩ ᱠᱟᱢᱤᱝ ᱢᱮᱱᱟᱜᱼᱟ, ᱛᱟᱦᱞᱮ ᱱᱤᱛ ᱜᱮᱭ ᱦᱤᱡᱩᱜ ᱠᱟᱱᱟ᱾ ᱛᱟᱦᱞᱮ ᱱᱚᱰᱮᱱᱟᱜ ᱵᱷᱟᱨᱵ ᱫᱚ ᱪᱮᱫ ᱠᱟᱱᱟ? ᱱᱚᱣᱟ ᱤᱡ᱾ ᱛᱟᱦᱞᱮ ᱱᱚᱰᱮ ᱫᱚ ᱠᱤᱱᱛᱩ ᱢᱤᱫ ᱜᱚᱴᱟᱝ ᱜᱮ ᱵᱩᱡᱷᱟᱹᱣ ᱦᱚᱪᱚᱭᱮᱫᱟ, ᱥᱤᱝᱜᱩᱞᱟᱨ ᱱᱟᱢᱵᱟᱨ ᱛᱮᱜᱮ ᱱᱚᱣᱟ ᱵᱷᱟᱨᱵ ᱫᱚᱭ ᱵᱩᱡᱷᱟᱹᱣ ᱦᱚᱪᱚᱭᱮᱫᱟ᱾ ᱚᱱᱟ ᱛᱟᱭᱚᱢ the boys are playing, ᱢᱮᱱᱫᱚ ᱱᱚᱰᱮ ᱠᱚᱲᱟ ᱜᱤᱫᱽᱨᱟᱹ ᱠᱚ ᱵᱚᱞ ᱠᱚ ᱠᱷᱮᱞᱳᱰ ᱠᱟᱱᱟ ᱥᱮ ᱠᱚ ᱠᱷᱮᱞᱳᱰ ᱠᱟᱱᱟ᱾ ᱵᱚᱞ ᱫᱚ ᱱᱚᱰᱮ ᱵᱟᱹᱱᱩᱜᱼᱟ, ᱢᱮᱱᱮᱫ ᱯᱞᱮᱭᱤᱝ ᱢᱟᱱᱮ ᱠᱷᱮᱞᱳᱰ ᱠᱟᱱᱟ ᱠᱚ᱾ ᱟᱫᱚ ᱱᱚᱰᱮ ᱱᱚᱜᱼᱚᱭ ᱵᱚᱭᱮᱡᱽ ᱟᱨ, ᱱᱚᱜᱼᱚᱭ ᱡᱮ ᱵᱷᱟᱨᱵ, ᱱᱚᱣᱟ ᱵᱷᱟᱨᱵ ᱫᱚ ᱱᱚᱰᱮ ᱪᱮᱫ ᱛᱮ ᱯᱷᱩᱴᱮᱞᱚᱜ ᱠᱟᱱᱟ? ᱱᱚᱣᱟ ᱫᱚ ᱯᱞᱩᱨᱟᱞ ᱱᱟᱢᱵᱟᱨ ᱞᱮᱠᱟᱛᱮ ᱱᱚᱣᱟ ᱵᱷᱟᱨᱵ ᱫᱚ ᱯᱷᱩᱴᱮᱞᱚᱜ ᱠᱟᱱᱟ᱾ ᱟᱫᱚ ᱱᱚᱜᱼᱚ ᱱᱚᱝᱠᱟ ᱱᱚᱣᱟ ᱠᱟᱣᱩᱱᱴ ᱱᱟᱣᱩᱱ ᱨᱮᱫᱚ ᱱᱚᱣᱟ ᱵᱷᱟᱨᱵ ᱫᱚ ᱵᱟᱱᱟᱨ ᱞᱮᱠᱟ ᱛᱮᱜᱮ ᱯᱷᱩᱴᱮᱞᱚᱜᱼᱟ, ᱢᱟᱱᱮ ᱵᱟᱱᱟᱨ ᱥᱤᱝᱜᱩᱞᱟᱨ ᱱᱟᱢᱵᱟᱨ ᱛᱮᱦᱚᱸ ᱟᱨ ᱯᱞᱩᱨᱟᱞ ᱱᱟᱢᱵᱟᱨ ᱛᱮᱦᱚᱸ᱾ ᱛᱚ ᱚᱱᱟ ᱛᱟᱭᱚᱢ ᱱᱚᱰᱮ ᱪᱮᱫ ᱢᱮᱱᱟᱜᱼᱟ? ᱡᱮ this pencils writes well᱾ ᱱᱚᱰᱮ ᱪᱮᱫ ᱵᱩᱡᱷᱟᱹᱜ ᱠᱟᱱᱟ? ᱡᱮ ᱱᱚᱣᱟ ᱯᱮᱱᱥᱤᱞ ᱠᱚᱛᱮ ᱫᱚ ᱱᱟᱯᱟᱭ ᱚᱞᱚᱜᱚᱜᱼᱟ᱾ ᱨᱟᱭᱤᱴᱥ, ᱱᱚᱰᱮ ᱫᱚ ᱱᱚᱜᱼᱚ ᱱᱚᱣᱟ ᱚᱞᱚᱜᱚᱜᱼᱟ ᱠᱟᱛᱷᱟ ᱠᱟᱱᱟ, ᱨᱟᱭᱤᱴᱥ᱾ ᱟᱫᱚ ᱱᱚᱜᱼᱚ ᱱᱚᱣᱟ ᱨᱟᱭᱤᱴᱥ, ᱱᱚᱣᱟ ᱠᱤᱱᱛᱩ ᱵᱷᱟᱨᱵ ᱠᱟᱱᱟ, ᱱᱚᱣᱟ ᱫᱚ ᱠᱟᱱᱣᱟ ᱟᱹᱲᱟᱹ ᱠᱟᱱᱟ ᱥᱮ ᱵᱷᱟᱨᱵ ᱣᱟᱨᱰ ᱠᱟᱱᱟ᱾ ᱟᱫᱚ ᱱᱚᱜᱼᱚ ᱱᱚᱰᱮ ᱨᱟᱭᱤᱴ, ᱨᱟᱭᱤᱴ, ᱱᱚᱜᱼᱚ ᱱᱚᱣᱟ ᱨᱟᱭᱤᱴ ᱨᱮ ᱱᱚᱰᱮ ᱯᱞᱩᱨᱟᱞ ᱱᱟᱢᱵᱟᱨ ᱠᱟᱱᱟ, ᱡᱟᱦᱟᱸ ᱫᱚ ᱮᱥ ᱡᱳᱜ ᱠᱟᱛᱮ, ᱱᱚᱰᱮ ᱮᱥ ᱡᱳᱜ ᱠᱟᱛᱮ ᱱᱚᱣᱟ ᱯᱞᱩᱨᱟᱞ ᱱᱟᱢᱵᱟᱨ ᱦᱩᱭ ᱟᱠᱟᱱᱟ᱾ ᱛᱚ ᱱᱚᱜᱼᱚ ᱱᱚᱝᱠᱟ ᱱᱚᱰᱮ ᱱᱚᱣᱟ ᱠᱟᱣᱩᱱᱴ ᱱᱟᱣᱩᱱ ᱨᱮᱭᱟᱜ ᱵᱷᱟᱨᱵ ᱠᱚᱫᱚ ᱥᱤᱝᱜᱩᱞᱟᱨ ᱛᱮᱦᱚᱸ, ᱥᱤᱝᱜᱩᱞᱟᱨ ᱱᱟᱢᱵᱟᱨ ᱛᱮᱦᱚᱸ ᱟᱨ ᱯᱞᱩᱨᱟᱞ ᱱᱟᱢᱵᱟᱨ ᱛᱮᱦᱚᱸ ᱤᱭᱩᱡᱚᱜᱼᱟ ᱥᱮ ᱵᱮᱣᱦᱟᱨᱚᱜᱼᱟ᱾ ᱱᱚᱣᱟ ᱠᱟᱱᱟ ᱠᱟᱛᱷᱟ᱾ ᱟᱨ ᱚᱱᱟ ᱛᱟᱭᱚᱢ ᱡᱟᱦᱟᱸ ᱱᱚᱰᱮ ᱢᱮᱱᱟᱜᱼᱟ ᱡᱮ ᱪᱮᱫ, ᱫᱳᱡᱽ ᱯᱮᱱᱥᱤᱞ ᱰᱩ ᱱᱚᱴ, ᱢᱮᱱᱫᱚ ᱱᱚᱣᱟ ᱥᱮ ᱚᱱᱟ ᱯᱮᱱᱥᱤᱞ ᱠᱚᱛᱮ ᱫᱚ ᱪᱮᱫ ᱦᱚᱸ ᱵᱟᱝ ᱜᱟᱱᱚᱜᱼᱟ, ᱥᱮ ᱪᱮᱫ ᱦᱚᱸ, ᱦᱮᱸ, ᱵᱟᱝ ᱜᱟᱱᱚᱜᱼᱟ ᱠᱟᱛᱷᱟ ᱜᱮᱵᱚᱱ ᱢᱮᱱ ᱫᱟᱲᱮᱭᱟᱜᱼᱟ ᱟᱵᱚ ᱱᱚᱣᱟ ᱰᱩ ᱛᱮᱫᱚ᱾ ᱵᱟᱝᱞᱟ ᱛᱮᱫᱚ ᱠᱚᱨᱟᱣ ᱠᱟᱛᱷᱟ ᱠᱚ ᱞᱟᱹᱭᱫᱟ, ᱠᱚᱨᱟᱣ, ᱰᱩ ᱢᱟᱱᱮ ᱠᱚᱨᱟ ᱠᱟᱛᱷᱟ ᱠᱚ ᱞᱟᱹᱭᱫᱟ᱾ ᱟᱨ ᱟᱵᱚ ᱫᱚ ᱪᱮᱫ ᱵᱚᱱ ᱞᱟᱹᱭᱟ? ᱠᱟᱹᱢᱤ ᱦᱚᱸᱵᱚᱱ ᱢᱮᱱ ᱫᱟᱲᱮᱭᱟᱜᱼᱟ ᱥᱮ ᱜᱟᱱᱚᱜᱼᱟ ᱵᱚᱱ ᱢᱮᱱ ᱫᱟᱲᱮᱭᱟᱜᱼᱟ᱾ ᱛᱚ ᱱᱚᱣᱟ ᱦᱩᱭᱱᱟ ᱱᱚᱣᱟ ᱠᱟᱣᱩᱱᱴ ᱱᱟᱣᱩᱱ ᱨᱮᱭᱟᱜ ᱱᱚᱣᱟ ᱥᱮᱱᱴᱮᱱᱥ ᱠᱚᱨᱮᱱᱟᱜ ᱥᱤᱝᱜᱩᱞᱟᱨ ᱱᱟᱢᱵᱟᱨ ᱟᱨ ᱯᱞᱩᱨᱟᱞ ᱱᱟᱢᱵᱟᱨ ᱛᱮ ᱡᱟᱦᱟᱸ ᱱᱚᱣᱟ ᱠᱟᱣᱩᱱᱴ ᱱᱟᱣᱩᱱ ᱨᱮᱭᱟᱜ ᱵᱷᱟᱨᱵ ᱠᱚ ᱡᱟᱦᱟᱸ ᱤᱭᱩᱡᱚᱜᱼᱟ, ᱚᱱᱟ ᱨᱮᱭᱟᱝ ᱱᱚᱣᱟ ᱠᱟᱛᱷᱟ ᱛᱮᱫ ᱠᱚ ᱥᱮ ᱱᱚᱣᱟ ᱨᱮᱭᱟᱜ ᱱᱤᱭᱚᱢ ᱨᱩᱞᱥ ᱠᱚ᱾ ᱚᱱᱟ ᱛᱟᱭᱚᱢ ᱱᱚᱰᱮ ᱟᱫᱚ ᱵᱟᱰᱟᱭ ᱛᱚᱨᱟᱭ ᱯᱮ ᱱᱚᱣᱟ ᱜᱮ ᱡᱮ ᱚᱠᱟ ᱞᱮᱠᱟᱱᱟᱜ ᱱᱟᱣᱩᱱ ᱠᱚ, ᱚᱠᱟ ᱞᱮᱠᱟᱱᱟᱜ ᱱᱟᱣᱩᱱ ᱠᱚ ᱱᱚᱰᱮ ᱱᱚᱣᱟ ᱱᱚᱱ ᱠᱟᱣᱩᱱᱴ ᱱᱟᱣᱩᱱ ᱥᱮ ᱢᱟᱥ ᱱᱟᱣᱩᱱ ᱦᱩᱭᱩᱜᱼᱟ? ᱢᱟᱱᱮ ᱱᱚᱣᱟ ᱠᱟᱛᱷᱟ ᱦᱩᱭᱩᱜ ᱠᱟᱱᱟ, ᱢᱟᱱᱮ ᱚᱠᱟ ᱟᱹᱲᱟᱹ ᱠᱚ ᱥᱮ ᱱᱚᱣᱟ ᱣᱟᱨᱰ ᱠᱚ, ᱚᱠᱟ ᱡᱟᱹᱛᱤ ᱨᱮᱭᱟᱜ ᱣᱟᱨᱰ ᱠᱚ ᱱᱚᱣᱟ ᱢᱟᱱᱮ ᱵᱟᱝ ᱞᱮᱠᱷᱟ ᱜᱟᱱᱚᱜᱼᱟ, ᱚᱱᱟ ᱡᱟᱦᱟᱸ ᱠᱚ ᱵᱟᱝ ᱞᱮᱠᱷᱟ ᱜᱟᱱᱚᱜᱼᱟ, ᱚᱱᱟ ᱜᱮᱛᱚ ᱢᱮᱛᱟᱜ ᱠᱟᱱᱟ ᱟᱱ ᱥᱮ ᱱᱚᱱ ᱠᱟᱣᱩᱱᱴ ᱱᱟᱣᱩᱱ ᱫᱚ, ᱥᱮ ᱚᱱᱟᱜᱮ ᱡᱟᱦᱟᱸ ᱫᱚ ᱟᱱᱠᱟᱣᱩᱱᱴ ᱠᱚ ᱢᱮᱛᱟᱜ ᱠᱟᱱᱟ᱾ ᱛᱚ ᱟᱫᱚ ᱱᱚᱜᱼᱚ ᱱᱚᱣᱟ ᱡᱟᱦᱟᱸ ᱣᱟᱨᱰ ᱠᱚ ᱢᱮᱱᱟᱜᱼᱟ, ᱚᱱᱟ ᱫᱚ ᱚᱠᱟ ᱣᱟᱨᱰ ᱠᱚ ᱱᱚᱣᱟ ᱞᱮᱠᱷᱟ ᱵᱟᱝ ᱜᱟᱱᱚᱜᱼᱟ, ᱚᱠᱟ ᱱᱟᱣᱩᱱ ᱨᱮᱭᱟᱜ ᱣᱟᱨᱰ ᱠᱚ᱾ ᱟᱫᱚ ᱱᱚᱰᱮ ᱱᱚᱣᱟ ᱧᱮᱞᱚᱜ ᱠᱟᱱᱟ, ᱮᱵᱥᱴᱨᱟᱠᱴ ᱱᱟᱣᱩᱱ ᱨᱮᱭᱟᱜ ᱣᱟᱨᱰ ᱠᱚ ᱞᱮᱠᱷᱟ ᱵᱟᱝ ᱜᱟᱱᱚᱜᱼᱟ, ᱚᱱᱟᱜᱮ ᱟᱱᱠᱟᱣᱩᱱᱴ ᱱᱟᱣᱩᱱ ᱥᱮ ᱟᱱᱠᱟᱣᱩᱱᱴ ᱥᱮ ᱱᱚᱱ ᱠᱟᱣᱩᱱᱴ ᱱᱟᱣᱩᱱ ᱥᱮ ᱢᱟᱥ ᱱᱟᱣᱩᱱ ᱣᱟᱨᱰ ᱠᱚ ᱠᱟᱱᱟ᱾ ᱪᱮᱫ ᱪᱮᱫ? ᱱᱚᱰᱮ ᱡᱮᱢᱚᱱ ᱮᱵᱥᱴᱨᱟᱠᱴ ᱱᱟᱣᱩᱱ ᱨᱮᱫᱚ ᱪᱮᱫ ᱪᱮᱫ ᱣᱟᱨᱰ ᱢᱮᱱᱟᱜᱼᱟ? ᱱᱚᱞᱮᱡᱽ, ᱮᱰᱵᱷᱟᱭᱤᱥ, ᱛᱟᱨᱯᱚᱨᱮ ᱦᱩᱭᱩᱜ ᱠᱟᱱᱟ ᱠᱟᱭᱤᱱᱰᱱᱮᱥ ᱟᱨ ᱩᱭᱤᱠᱱᱮᱥ᱾ ᱟᱫᱚ ᱱᱚᱣᱟ ᱡᱩᱫᱤ ᱱᱚᱰᱮ ᱵᱚᱱ ᱢᱮᱱᱟ ᱥᱟᱱᱛᱟᱲᱤ ᱛᱮ ᱱᱚᱣᱟ ᱨᱮᱭᱟᱜ ᱢᱮᱱᱮᱫ, ᱚᱱᱟ ᱫᱚ ᱱᱚᱝᱠᱟ ᱞᱮᱠᱟ ᱦᱩᱭᱩᱜᱼᱟ ᱡᱮ ᱱᱚᱞᱮᱡᱽ, ᱱᱚᱞᱮᱡᱽ ᱢᱟᱱᱮ ᱵᱟᱲᱟᱭ ᱜᱮᱭᱟᱵᱚᱱ, ᱱᱚᱣᱟ ᱫᱚ ᱵᱟᱝᱞᱟ ᱛᱮ ᱡᱟᱦᱟᱸ ᱥᱟᱫᱷᱟᱨᱚᱱ ᱜᱮᱭᱟᱱ ᱠᱚ ᱢᱮᱛᱟᱜ ᱠᱟᱱᱟ, ᱟᱨ ᱟᱵᱚ ᱥᱟᱱᱛᱟᱲ ᱛᱮᱫᱚ ᱟᱹᱠᱤᱞᱟᱱ ᱠᱟᱛᱷᱟ ᱥᱮ ᱜᱮᱭᱟᱱ ᱟᱹᱱᱤᱡ ᱠᱟᱛᱷᱟ ᱵᱚᱱ ᱢᱮᱱ ᱫᱟᱲᱮᱭᱟᱜᱼᱟ᱾ ᱟᱨ ᱱᱚᱣᱟ ᱮᱰᱵᱷᱟᱭᱤᱥ ᱫᱚ ᱯᱚᱨᱟᱢᱮᱥ, ᱮᱰᱵᱷᱟᱭᱤᱥ ᱨᱮᱭᱟᱜ ᱢᱮᱱᱮᱫ ᱫᱚ ᱯᱚᱨᱟᱢᱮᱥ᱾ ᱠᱟᱭᱤᱱᱰᱱᱮᱥ ᱫᱚ ᱡᱟᱦᱟᱸᱭ ᱫᱟᱭᱟᱣᱟᱱᱤᱡ, ᱫᱟᱭᱟᱣᱟᱱᱤᱡ ᱥᱮ ᱫᱩᱞᱟᱹᱲᱟᱱᱤᱡ ᱦᱚᱲ ᱵᱚᱱ ᱢᱮᱱ ᱫᱟᱲᱮᱭᱟᱜᱼᱟ᱾ ᱛᱚ ᱚᱱᱠᱟᱱᱟᱜ ᱠᱟᱱᱟ ᱱᱚᱣᱟ ᱫᱚ᱾ ᱟᱨ ᱱᱚᱣᱟ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱮᱵᱥᱴᱨᱟᱠᱴ ᱱᱟᱣᱩᱱ ᱫᱚ ᱚᱠᱟ ᱠᱚ ᱢᱮᱛᱟᱜᱼᱟ, ᱡᱟᱦᱟᱸ ᱫᱚ ᱢᱤᱫᱴᱟᱝ, ᱪᱮᱫ ᱵᱚᱱ ᱞᱟᱹᱭᱟ, ᱢᱤᱫᱴᱟᱝ ᱱᱟᱣᱩᱱ ᱨᱮᱭᱟᱜ ᱡᱟᱦᱟᱸ ᱱᱚᱰᱮ ᱜᱩᱱᱩᱱ ᱵᱩᱡᱷᱟᱹᱜᱼᱟ, ᱜᱩᱱᱩᱱ ᱵᱩᱡᱷᱟᱹᱜᱼᱟ, ᱚᱱᱟ ᱜᱮ ᱦᱩᱭᱩᱜ ᱠᱟᱱᱟ ᱮᱵᱥᱴᱨᱟᱠᱴ ᱱᱟᱣᱩᱱ ᱫᱚ᱾ ᱛᱟᱦᱞᱮ ᱱᱚᱰᱮ ᱪᱮᱫ, ᱱᱚᱣᱟ ᱫᱚ ᱢᱟᱱᱮ ᱫᱟᱭᱟ ᱫᱚ ᱢᱤᱫᱴᱟᱝ ᱜᱩᱱᱩᱱ ᱨᱮᱭᱟᱜ ᱠᱟᱛᱷᱟ ᱵᱩᱡᱷᱟᱹᱜ ᱠᱟᱱᱟ᱾ ᱱᱚᱰᱮ ᱩᱭᱤᱠᱱᱮᱥ ᱢᱮᱱᱮᱫ ᱱᱚᱰᱮ ᱫᱚ ᱟᱵᱚ ᱫᱚ ᱪᱮᱫ ᱵᱚᱱ ᱞᱟᱹᱭᱟ, ᱞᱮᱸᱡᱚᱨ ᱵᱚᱱ ᱞᱟᱹᱭᱟ ᱥᱮ ᱞᱮᱲᱮᱥ ᱵᱚᱱ ᱞᱟᱹᱭᱟ, ᱞᱮᱸᱡᱽᱨᱟ ᱵᱚᱱ ᱞᱟᱹᱭᱟ, ᱱᱚᱝᱠᱟᱱᱟᱜ ᱠᱟᱛᱷᱟ ᱠᱚ᱾ ᱩᱱᱤ ᱩᱭᱤᱠᱱᱮᱥ ᱢᱟᱱᱮ ᱵᱟᱝᱞᱟ ᱛᱮᱫᱚ ᱡᱟᱦᱟᱸ ᱫᱩᱨᱵᱚᱞᱚᱛᱟ ᱠᱟᱛᱷᱟ, ᱱᱚᱣᱟ ᱠᱟᱱᱟ ᱱᱚᱣᱟ ᱨᱮᱭᱟᱜ ᱢᱮᱱᱮᱫ ᱫᱚ᱾ ᱛᱚ ᱚᱱᱟ ᱛᱟᱭᱚᱢ ᱟᱨ ᱪᱮᱫ ᱪᱮᱫ ᱨᱮ ᱢᱮᱱᱟᱜᱼᱟ? ᱡᱟᱦᱟᱸ ᱫᱚ ᱟᱨ ᱢᱤᱫᱴᱟᱝ ᱫᱚ ᱦᱩᱭᱩᱜ ᱠᱟᱱᱟ 2 ᱱᱚᱢᱵᱚᱨ ᱨᱮ ᱢᱮᱴᱮᱨᱤᱭᱟᱞ ᱱᱟᱣᱩᱱ᱾ ᱱᱚᱣᱟ ᱫᱚ ᱪᱮᱫ ᱠᱚ ᱢᱮᱛᱟᱜ ᱠᱟᱱᱟ? ᱡᱟᱦᱟᱸ ᱵᱤᱱ ᱡᱤᱣᱤᱭᱟᱱ ᱧᱩᱱᱩᱢ ᱯᱟᱹᱨᱤᱥ, ᱵᱤᱱ ᱡᱤᱣᱤᱭᱟᱱ ᱧᱩᱱᱩᱢ ᱯᱟᱹᱨᱤᱥ ᱟᱹᱲᱟᱹ ᱠᱚ, ᱡᱟᱦᱟᱸ ᱫᱚ ᱧᱩᱱᱩᱢ ᱜᱮ, ᱢᱮᱱᱠᱷᱟᱱ ᱡᱟᱦᱟᱸ ᱱᱟᱣᱩᱱ ᱥᱮ ᱧᱩᱱᱩᱢ ᱟᱹᱲᱟᱹ ᱵᱚᱱ ᱢᱮᱱᱮᱫ ᱥᱮ ᱱᱟᱣᱩᱱ ᱣᱟᱨᱰ, ᱚᱱᱟᱜᱮ ᱱᱚᱣᱟ ᱠᱚᱫᱚ ᱡᱟᱦᱟᱸ ᱨᱮᱫᱚ ᱡᱤᱣᱤ ᱵᱟᱹᱱᱩᱜᱼᱟ, ᱵᱤᱱ ᱡᱤᱣᱤᱭᱟᱱᱟᱜ ᱱᱚᱣᱟ ᱣᱟᱨᱰ ᱠᱚ᱾ ᱟᱫᱚ ᱚᱱᱟ ᱣᱟᱨᱰ ᱠᱚᱫᱚ ᱪᱮᱫ ᱪᱮᱫ ᱠᱟᱱᱟ? ᱱᱚᱰᱮ ᱧᱮᱞ ᱦᱩᱭᱩᱜᱼᱟ, ᱤᱝᱨᱮᱡᱤ ᱛᱮ ᱡᱟᱦᱟᱸ ᱢᱮᱱᱟᱜᱼᱟ ᱟᱭᱨᱚᱱ᱾ ᱟᱭᱨᱚᱱ ᱫᱚ ᱪᱮᱫ? ᱥᱟᱱᱛᱟᱲᱤ ᱛᱮᱫᱚ ᱵᱚᱱ ᱢᱮᱛᱟᱜ ᱠᱟᱱᱟ ᱢᱮᱲᱦᱮᱫ᱾ ᱜᱳᱞᱰ, ᱱᱚᱣᱟ ᱫᱚ ᱪᱮᱫ ᱵᱚᱱ ᱢᱮᱛᱟᱜ ᱠᱟᱱᱟ? ᱟᱵᱚ ᱥᱟᱱᱛᱟᱲᱤ ᱛᱮᱫᱚ ᱥᱟᱢᱟᱱᱚᱢ ᱠᱟᱛᱷᱟ ᱵᱚᱱ ᱢᱮᱛᱟᱜᱼᱟ᱾ ᱥᱟᱢᱟᱱᱚᱢ, ᱤᱥ ᱟ ᱟᱢ ᱟ ᱮᱱ ᱚ ᱟᱢ, ᱥᱟᱢᱟᱱᱚᱢ᱾ ᱢᱮᱱᱮᱫ ᱵᱟᱝᱞᱟ ᱛᱮᱫᱚ ᱥᱳᱱᱟ᱾ ᱟᱨ ᱪᱮᱫ ᱢᱮᱱᱟᱜᱼᱟ ᱱᱚᱰᱮ? ᱮᱠᱡᱟᱢᱯᱚᱞ ᱞᱮᱠᱟᱛᱮ ᱱᱚᱰᱮ ᱡᱟᱦᱟᱸ ᱚᱞ ᱦᱩᱭ ᱠᱟᱱᱟ, ᱱᱚᱰᱮ ᱵᱟᱨᱭᱟ ᱯᱮᱭᱟ ᱜᱟᱱ ᱡᱟᱦᱟᱸ ᱣᱟᱨᱰ ᱥᱮ ᱟᱹᱲᱟᱹ ᱚᱞ ᱦᱩᱭ ᱠᱟᱱᱟ, ᱚᱱᱟ ᱢᱩᱪᱟᱹᱫ ᱨᱮᱭᱟᱜ ᱫᱚ ᱠᱟᱱᱟ ᱪᱮᱫ? ᱩᱰ᱾ ᱩᱰ ᱢᱮᱱᱛᱮ ᱫᱚ ᱪᱮᱫ ᱵᱚᱱ ᱵᱩᱡᱟ? ᱠᱟᱴ ᱵᱚᱱ ᱵᱩᱡᱟ᱾ ᱟᱫᱚ ᱟᱵᱚ ᱫᱚ ᱥᱟᱦᱟᱱ ᱠᱟᱴ ᱵᱚᱱ ᱵᱩᱡᱟ, ᱥᱮ ᱠᱟᱴ ᱢᱮᱱᱛᱮ ᱫᱚ ᱟᱹᱰᱤ ᱞᱮᱠᱟᱱᱟᱜ ᱜᱮᱵᱚᱱ ᱵᱩᱡᱟ, ᱢᱮᱱᱠᱷᱟᱱ ᱡᱟᱦᱟᱸ ᱫᱚ ᱫᱟᱨᱮ ᱢᱟᱜ ᱠᱟᱛᱮᱫ ᱡᱟᱦᱟᱸ ᱠᱚᱵᱚᱱ ᱵᱮᱣᱦᱟᱨᱟ, ᱚᱱᱠᱟᱱᱟᱜ ᱜᱮ ᱟᱵᱚ ᱫᱚ ᱠᱟᱴ ᱵᱚᱱ ᱢᱮᱛᱟᱜᱼᱟ᱾ ᱛᱚ ᱩᱰ ᱢᱮᱱᱮᱫ ᱠᱟᱴ ᱨᱮᱭᱟᱜ ᱠᱟᱛᱷᱟ ᱵᱩᱡᱷᱟᱹᱜ ᱠᱟᱱᱟ ᱱᱚᱰᱮ᱾ ᱱᱚᱣᱟ ᱜᱮ ᱠᱟᱱᱟ ᱠᱟᱛᱷᱟ᱾ ᱟᱨ ᱚᱱᱟ ᱵᱮᱜᱚᱨ ᱟᱨᱦᱚᱸ ᱱᱚᱝᱠᱟᱱᱟᱜ ᱡᱟᱦᱟᱸ ᱠᱚ ᱵᱟᱝ ᱞᱮᱠᱷᱟ ᱜᱟᱱᱚᱜᱼᱟ, ᱚᱱᱠᱟᱱᱟᱜ ᱢᱤᱫ ᱵᱟᱨ ᱡᱟᱦᱟᱸ ᱣᱟᱨᱰ ᱥᱮ ᱟᱹᱲᱟᱹ ᱠᱚ ᱢᱮᱱᱟᱜᱼᱟ, ᱚᱱᱟ ᱫᱚ ᱱᱚᱝᱠᱟᱱᱟᱜ ᱠᱟᱱᱟ᱾ ᱚᱱᱟ ᱫᱚ ᱪᱮᱫ ᱪᱮᱫ? ᱱᱚᱰᱮ ᱡᱮᱢᱚᱱ ᱢᱮᱱᱟᱜᱼᱟ ᱯᱷᱟᱨᱱᱤᱪᱟᱨ᱾ ᱟᱫᱚ ᱯᱷᱟᱨᱱᱤᱪᱟᱨ ᱢᱮᱱᱛᱮ ᱫᱚ ᱪᱮᱫ ᱵᱚᱱ ᱵᱩᱡᱟ? ᱡᱟᱦᱟᱸ ᱚᱲᱟᱜ ᱨᱮᱵᱚᱱ ᱵᱮᱣᱦᱟᱨ ᱜᱮᱭᱟ, ᱠᱟᱴ ᱨᱮᱭᱟᱜ ᱢᱮᱱᱮᱫ, ᱡᱟᱦᱟᱸ ᱢᱟᱹᱪᱤ, ᱴᱮᱵᱤᱞ, ᱥᱮ ᱪᱮᱭᱟᱨ, ᱥᱮ ᱡᱟᱦᱟᱸ ᱜᱤᱛᱤᱡ, ᱫᱤᱠᱩ ᱠᱟᱛᱷᱟ ᱛᱮ ᱛᱚᱠᱛᱟ ᱠᱚᱦᱚᱸ ᱟᱵᱚ ᱦᱚᱸᱵᱚᱱ ᱵᱮᱵᱚᱦᱟᱨᱮᱫ ᱜᱮᱭᱟ, ᱥᱮᱵᱚᱱ ᱵᱮᱣᱦᱟᱨᱮᱫ ᱜᱮᱭᱟ ᱚᱱᱠᱟᱱᱟᱜ᱾ ᱴᱨᱟᱵᱷᱮᱞ ᱢᱮᱱᱮᱫ ᱱᱚᱣᱟ ᱫᱚ ᱫᱟᱬᱟᱱ ᱠᱟᱛᱷᱟ, ᱫᱟᱬᱟᱱ᱾ ᱟᱨ ᱱᱚᱣᱟ ᱫᱚ ᱴᱨᱟᱱᱥᱯᱳᱨᱴ, ᱡᱟᱦᱟᱸ ᱫᱚ ᱦᱤᱡᱩᱜ ᱥᱮᱱᱚᱜ ᱞᱟᱹᱜᱤᱫ ᱡᱟᱦᱟᱸ, ᱪᱮᱫ ᱵᱚᱱ ᱢᱮᱱᱟ, ᱴᱨᱟᱱᱥᱯᱳᱨᱴ ᱢᱮᱱ ᱫᱚ ᱦᱤᱡᱩᱜ ᱥᱮᱱᱚᱜ ᱜᱟᱱᱚᱜᱼᱟ ᱱᱚᱝᱠᱟᱱᱟᱜ ᱡᱟᱦᱟᱸ ᱥᱟᱜᱟᱲᱚᱢ ᱡᱤᱱᱤᱥ ᱵᱚᱱ ᱢᱮᱛᱟᱜᱼᱟ, ᱡᱟᱦᱟᱸ ᱫᱚ ᱵᱟᱝᱞᱟ ᱛᱮ ᱞᱟᱹᱭ ᱞᱮᱠᱷᱟᱱ ᱫᱚ ᱡᱟᱦᱟᱸ ᱜᱟᱹᱰᱤ ᱴᱨᱟᱱᱥᱯᱳᱨᱴ ᱠᱚᱵᱚᱱ ᱢᱮᱛᱟᱜᱼᱟ, ᱚᱱᱟᱜᱮ ᱱᱚᱣᱟ ᱟᱹᱲᱟᱹ ᱥᱮ ᱣᱟᱨᱰ ᱠᱟᱱᱟ᱾ ᱟᱫᱚ ᱱᱚᱜᱼᱚ ᱱᱚᱝᱠᱟᱱᱟᱜ ᱠᱚᱫᱚ ᱱᱚᱣᱟ ᱫᱚ ᱞᱮᱠᱷᱟ ᱵᱟᱝ ᱜᱟᱱᱚᱜᱼᱟ, ᱚᱱᱟ ᱟᱣᱛᱟ ᱨᱮ ᱯᱟᱲᱟᱜ ᱠᱟᱱᱟ᱾ ᱛᱚ ᱱᱤᱭᱟᱹ ᱜᱮ ᱛᱮᱦᱮᱧᱟᱜ ᱴᱚᱯᱤᱠ ᱨᱮᱫᱚ ᱱᱤᱭᱟᱹ ᱜᱮ ᱪᱟᱨᱪᱟᱭ ᱞᱮᱠᱟᱱᱟᱜ ᱫᱚ ᱛᱟᱦᱮᱸ ᱠᱟᱱᱟ ᱥᱮ ᱪᱟᱨᱪᱟ ᱦᱩᱭᱮᱱᱟ᱾ ᱟᱫᱚ ᱱᱚᱣᱟ ᱡᱟᱦᱟᱸ ᱠᱚ ᱪᱟᱨᱪᱟ ᱦᱩᱭᱮᱱᱟ, ᱱᱚᱣᱟ ᱫᱚ ᱟᱯᱮ ᱥᱟᱱᱟᱢ ᱠᱚᱜᱮ ᱯᱮ ᱵᱩᱡᱷᱟᱹᱣ ᱠᱮᱫᱟ᱾ ᱢᱟ ᱛᱚᱵᱮ ᱟᱯᱮᱭᱟᱜ ᱫᱤᱥ ᱦᱩᱫᱤᱥ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾